ᱤᱧ ᱯᱨᱤᱭᱚ ᱦᱮᱢᱵᱨᱚᱢ᱾ ᱟᱨ ᱛᱮᱦᱮᱧ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱟᱨ ᱵᱷᱤᱰᱤᱭᱳ ᱵᱮᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱪᱟᱞᱟᱣᱮᱱ 19 ᱛᱟᱹᱨᱤᱠᱷ ᱡᱟᱦᱟᱸ ᱜᱷᱚᱴᱚᱱᱟ ᱜᱷᱚᱴᱟᱣ ᱮᱱᱟ, ᱚᱱᱟ ᱤᱫᱤ ᱠᱟᱛᱮ ᱜᱮ᱾ ᱛᱚ ᱥᱟᱹᱨᱤᱜᱮ ᱪᱟᱞᱟᱣᱮᱱ 19 ᱛᱟᱹᱨᱤᱠᱷ ᱟᱥᱟᱢ ᱨᱮ ᱠᱳᱠᱲᱟᱡᱷᱟᱨ ᱰᱤᱥᱴᱨᱤᱠᱴ ᱨᱮ ᱠᱟᱨᱤᱜᱟᱸᱣ ᱨᱮ ᱢᱟᱱᱥᱤᱝ ᱨᱳᱰ ᱨᱮ ᱡᱟᱦᱟᱸ ᱜᱷᱚᱴᱚᱱᱟ ᱜᱷᱚᱴᱟᱣ ᱮᱱᱟ, ᱚᱱᱟ ᱫᱚ ᱟᱹᱰᱤ ᱫᱩᱨᱵᱷᱟᱜᱽᱭᱚᱡᱚᱱᱚᱠ ᱟᱨ ᱵᱷᱚᱭᱟᱱᱚᱠ ᱜᱮ ᱛᱟᱦᱮᱸ ᱠᱟᱱᱟ᱾ ᱟᱨ ᱚᱱᱟ ᱜᱷᱚᱴᱚᱱᱟ ᱛᱟᱭᱚᱢ ᱫᱚ ᱡᱟᱦᱟᱸ ᱯᱨᱚᱛᱤᱵᱟᱫ ᱦᱩᱭᱮᱱᱟ, ᱚᱱᱟ ᱯᱨᱚᱛᱤᱵᱟᱫ ᱫᱚ ᱯᱨᱚᱛᱤᱵᱟᱫ ᱞᱮᱠᱟ ᱫᱚ ᱵᱟᱝ, ᱚᱱᱟ ᱫᱚ ᱵᱟᱨᱭᱟ ᱠᱚᱢᱤᱭᱩᱱᱤᱴᱤ ᱛᱟᱞᱟᱨᱮ ᱞᱟᱹᱲᱦᱟᱹᱭ ᱨᱮᱱᱟᱜ ᱨᱩᱯ ᱮ ᱦᱟᱛᱟᱣ ᱠᱮᱫᱟ᱾ ᱛᱚ ᱟᱭᱢᱟ ᱦᱚᱲ ᱜᱮ ᱱᱤᱭᱩᱡᱽ ᱠᱚᱨᱮ ᱯᱮ ᱧᱮᱞᱮᱜᱼᱟ, ᱟᱸᱡᱚᱢᱮᱜᱼᱟ ᱯᱮ, ᱥᱮ ᱟᱨᱴᱤᱠᱮᱞ ᱠᱚᱯᱮ ᱧᱮᱞᱮᱜᱼᱟ᱾ ᱯᱟᱹᱴᱩ᱾ ᱚᱱᱟ ᱠᱚᱨᱮ ᱫᱚ ᱭᱟ, ᱪᱮᱫ ᱱᱚᱰᱮ ᱫᱚ ᱫᱩᱲᱩᱵ ᱠᱟᱛᱮ ᱟᱹᱰᱤ ᱫᱟᱭᱤᱛᱛᱚ ᱜᱮᱢ ᱧᱮᱞᱮᱫ ᱫᱚ? ᱭᱟ, ᱦᱳᱭ, ᱟᱹᱰᱤ ᱫᱟᱭᱤᱛᱛᱚ ᱜᱤᱧ ᱧᱮᱞᱮᱜᱼᱟ ᱭᱟ᱾ ᱪᱮᱫ ᱱᱟᱦᱟᱜ ᱚᱱᱠᱟ ᱫᱚᱭᱟᱢ ᱧᱮᱞᱮᱜᱼᱟ ᱟᱹᱰᱤ ᱫᱟᱭᱤᱛᱛᱚ ᱠᱟᱛᱮ ᱫᱚ? ᱪᱮᱫ ᱤᱧ ᱧᱮᱞᱮᱜᱼᱟ? ᱦᱳᱭ᱾ ᱭᱟ, ᱟᱥᱟᱢ ᱨᱮ ᱜᱷᱚᱴᱟᱣ ᱟᱠᱟᱱ ᱫᱚ ᱚᱱᱟ ᱠᱟᱛᱷᱟᱢ ᱵᱟᱲᱟᱭ ᱟᱠᱟᱫ ᱥᱮ ᱵᱟᱝᱟ? ᱟᱥᱟᱢ ᱨᱮ ᱜᱷᱚᱴᱟᱣ ᱮᱱᱟ? ᱦᱳᱭ᱾ ᱪᱮᱫ ᱭᱟ ᱜᱷᱚᱴᱟᱣ ᱮᱱᱟ ᱟᱥᱟᱢ ᱨᱮᱫᱚ? ᱭᱟ ᱢᱟ, ᱟᱢ ᱱᱤᱛ ᱫᱷᱟᱹᱵᱤᱡ ᱛᱮ ᱵᱟᱢ ᱵᱟᱲᱟᱭ ᱟᱠᱟᱫ? ᱵᱟᱝᱟ ᱛᱚ, ᱵᱟᱹᱧ ᱵᱟᱲᱟᱭ ᱟᱠᱟᱫ᱾ ᱭᱟ, ᱪᱮᱫ ᱤᱧ ᱞᱟᱹᱭᱟᱢᱟ? ᱟᱪᱪᱷᱟ, ᱟᱢ ᱞᱟᱹᱭᱟᱹᱧ ᱢᱮᱥᱮ, ᱟᱢ ᱫᱚ ᱱᱤᱭᱩᱡᱽ ᱠᱚᱫᱚᱢ ᱧᱮᱞ ᱵᱟᱲᱟ ᱟᱠᱟᱫ ᱥᱮ ᱵᱟᱝᱟ? ᱱᱤᱭᱩᱡᱽ ᱵᱟ? ᱦᱳᱭ᱾ ᱵᱟ ᱭᱟ, ᱵᱟᱝᱟ, ᱵᱟᱹᱧ ᱧᱮᱞ ᱵᱟᱲᱟ ᱟᱠᱟᱫ ᱱᱤᱭᱩᱡᱽ ᱫᱚ᱾ ᱵᱟᱢ ᱧᱮᱞ ᱵᱟᱲᱟ ᱟᱠᱟᱫ ᱵᱟ? ᱵᱟ, ᱵᱟ᱾ ᱚᱱᱟ ᱛᱮᱭᱟ ᱵᱟᱢ ᱵᱟᱲᱟᱭ ᱟᱠᱟᱫᱼᱟ᱾ ᱵᱟᱲᱟᱭᱟᱢ ᱥᱮ, ᱡᱩᱫᱤ ᱚᱱᱟ ᱠᱟᱛᱷᱟᱢ ᱵᱟᱲᱟᱭᱟ, ᱢᱮᱱᱠᱷᱟᱱ ᱫᱚ ᱢᱮᱫ ᱠᱷᱚᱱ ᱢᱮᱫ ᱫᱟᱜ ᱡᱚᱨᱚ ᱩᱛᱟᱹᱨᱚᱜ ᱛᱟᱢᱟ ᱭᱟ᱾ ᱢᱮᱫ ᱠᱷᱚᱱ ᱢᱮᱫ ᱫᱟᱜ ᱡᱚᱨᱚ ᱩᱛᱟᱹᱨᱚᱜ ᱛᱤᱧᱟ? ᱦᱳᱭ ᱯᱟᱨᱟ᱾ ᱭᱟ, ᱪᱤᱠᱟᱹᱛᱮ? ᱚᱸᱰᱮ ᱠᱷᱚᱱᱟᱜ ᱪᱮᱫ ᱪᱤᱠᱟᱹ ᱜᱚᱫ ᱟᱠᱟᱱ ᱛᱮ ᱚᱱᱟ ᱠᱟᱛᱷᱟᱧ ᱵᱟᱲᱟᱭ ᱞᱮᱠᱷᱟᱱ ᱤᱧᱟᱹᱜ ᱢᱮᱫ ᱠᱷᱚᱱ ᱢᱮᱫ ᱫᱟᱜ ᱡᱚᱨᱚᱜᱼᱟ? ᱢᱮᱫ ᱠᱷᱚᱱ ᱢᱮᱫ ᱫᱟᱜ ᱵᱟ? ᱦᱳᱭ᱾ ᱪᱮᱫ ᱪᱤᱠᱟᱹ ᱟᱠᱟᱱᱟ? ᱞᱟᱹᱭᱟᱢ ᱠᱟᱹᱱᱟᱹᱧ, ᱟᱸᱡᱚᱢ ᱢᱮ᱾ ᱦᱚᱸ, ᱞᱟᱹᱭᱟᱹᱧ ᱢᱮ ᱢᱟ᱾ ᱟᱥᱟᱢ ᱥᱮ ᱡᱩᱞᱩᱜ ᱠᱟᱱᱟ᱾ ᱟᱥᱟᱢ ᱡᱩᱞᱩᱜ ᱠᱟᱱᱟ? ᱦᱳᱭ ᱭᱟ᱾ ᱮ ᱯᱟᱹᱴᱩ᱾ ᱦᱚᱸ᱾ ᱵᱟᱭᱟ, ᱵᱟᱹᱧ ᱵᱩᱡᱷᱟᱹᱣ ᱞᱮᱫ ᱜᱮᱭᱟ᱾ ᱪᱮᱫ ᱱᱟᱦᱟᱜ ᱞᱟᱹᱭ ᱥᱟᱱᱟᱭᱮᱫ ᱢᱮᱭᱟ, ᱟᱥᱟᱢ ᱡᱩᱞᱩᱜ ᱠᱟᱱ ᱜᱮᱭᱟ ᱢᱟᱱᱮ? ᱟᱥᱟᱢ ᱨᱮ ᱥᱮ ᱛᱤᱱᱟᱹᱜ ᱟᱵᱚ ᱥᱟᱱᱛᱟᱲ ᱠᱚ ᱛᱟᱦᱮᱸ ᱞᱮᱱᱟ, ᱩᱱᱠᱩᱣᱟᱜ ᱚᱲᱟᱜ ᱡᱚᱛᱚ ᱠᱚ ᱟᱛᱟᱨ ᱪᱟᱵᱟ ᱟᱠᱟᱫ ᱛᱟᱠᱚᱣᱟ ᱭᱟ᱾ ᱚᱲᱟᱜ ᱠᱚ ᱟᱛᱟᱨ ᱪᱟᱵᱟ ᱠᱮᱫ ᱛᱟᱠᱚᱣᱟ? ᱦᱳᱭ ᱯᱟᱨᱟ᱾ ᱮ ᱦᱮ, ᱮ ᱯᱟᱹᱴᱩ, ᱭᱟ, ᱟᱹᱰᱤ ᱫᱟᱭᱤᱛᱛᱚ ᱠᱟᱛᱷᱟ ᱫᱚᱭᱟ ᱱᱚᱣᱟ ᱢᱟ᱾ ᱮ ᱯᱟᱹᱴᱩ, ᱦᱚᱸ᱾ ᱟᱫᱚ ᱚᱠᱚᱭᱟᱜ ᱠᱚ ᱟᱛᱟᱨ ᱠᱮᱫ ᱛᱟᱠᱚᱣᱟ? ᱮ ᱰᱷᱚᱠᱟ, ᱚᱠᱚᱭ ᱠᱚ ᱟᱛᱟᱨ ᱠᱮᱜᱼᱟ ᱵᱟ? ᱦᱳᱭ᱾ ᱩᱱᱠᱩ ᱵᱚᱰᱚ ᱡᱟᱹᱛᱤ ᱦᱚᱲ ᱦᱮᱡ ᱠᱟᱛᱮ ᱟᱵᱚ ᱥᱟᱱᱛᱟᱲ ᱠᱚᱣᱟᱜ ᱡᱷᱚᱛᱚ ᱚᱲᱟᱜ ᱠᱚ ᱟᱛᱟᱨ ᱪᱟᱵᱟ ᱠᱮᱫ ᱛᱟᱠᱚᱣᱟ ᱯᱟᱨᱟ᱾ ᱮ ᱦᱮ, ᱮ ᱛᱮᱭᱟ ᱢᱟ᱾ ᱮ ᱯᱟᱹᱴᱩ᱾ ᱦᱚᱸ᱾ ᱭᱟ, ᱟᱫᱚ ᱟᱵᱚ ᱥᱟᱱᱛᱟᱲ ᱦᱚᱲ ᱫᱚ ᱚᱲᱟᱜ ᱥᱟᱞᱟᱜ ᱠᱚ ᱟᱛᱟᱨ ᱜᱚᱡ ᱪᱟᱵᱟ ᱠᱮᱫ ᱠᱚᱣᱟ? ᱵᱟᱝᱟ ᱭᱟ᱾ ᱦᱮᱸ? ᱵᱟᱝᱟ ᱭᱟ ᱰᱷᱚᱠᱟ᱾ ᱟᱵᱚ ᱥᱟᱱᱛᱟᱲ ᱦᱚᱲ ᱥᱮ ᱡᱚᱠᱷᱚᱱ ᱚᱲᱟᱜ ᱟᱛᱟᱨ ᱧᱮᱞ ᱠᱮᱜᱼᱟ ᱠᱚ ᱥᱮ ᱟᱨ ᱡᱩᱞᱩᱜ ᱠᱟᱱᱟ ᱚᱲᱟᱜ, ᱦᱚᱸ᱾ ᱩᱱᱠᱩ ᱫᱚᱠᱚ ᱫᱟᱹᱲ ᱩᱰᱩᱠ ᱪᱟᱵᱟᱭᱮᱱᱟ᱾ ᱚᱦᱚ, ᱛᱚᱵᱮ ᱦᱚᱲ ᱫᱚ ᱵᱟᱠᱚ ᱟᱛᱟᱨ ᱜᱚᱡ ᱟᱠᱟᱱᱟ? ᱵᱟᱝᱟ, ᱢᱮᱱᱠᱷᱟᱱ ᱰᱟᱹᱝᱨᱤ, ᱥᱤᱢ, ᱥᱩᱠᱨᱤ, ᱢᱮᱨᱚᱢ, ᱩᱱᱠᱩ ᱛᱤᱱᱟᱹᱜ ᱚᱲᱟᱜ ᱨᱮᱠᱚ ᱛᱚᱞ ᱞᱮᱱ ᱛᱟᱦᱮᱸᱫ ᱥᱮ, ᱩᱱᱠᱩ ᱫᱚ ᱡᱷᱚᱛᱚ ᱠᱚ ᱟᱛᱟᱨ ᱜᱚᱡ ᱪᱟᱵᱟ ᱟᱠᱟᱱᱟ᱾ ᱚᱱᱟ ᱥᱟᱞᱟᱜ ᱛᱮ ᱟᱨᱚ ᱛᱤᱱᱟᱹᱜ ᱜᱟᱱ ᱦᱩᱲᱩ ᱪᱟᱣᱞᱮ ᱛᱟᱦᱮᱸ ᱞᱮᱱ ᱛᱟᱠᱚᱣᱟ, ᱡᱷᱚᱛᱚ ᱚᱱᱟ ᱠᱚ ᱟᱛᱟᱨ ᱛᱚᱨᱚᱡ ᱪᱟᱵᱟ ᱟᱠᱟᱱᱟ᱾ ᱟᱛᱟᱨ ᱛᱚᱨᱚᱡ ᱪᱟᱵᱟ ᱟᱠᱟᱱᱟ ᱵᱟ? ᱦᱳᱭ ᱯᱟᱨᱟ, ᱚᱱᱟ ᱥᱟᱞᱟᱜ ᱛᱮ ᱟᱨᱦᱚᱸ ᱰᱚᱠᱩᱢᱮᱱᱴ ᱛᱤᱱᱟᱹᱜ ᱢᱮᱱᱟᱜ ᱛᱟᱦᱮᱸᱫ, ᱚᱱᱟ ᱠᱚ ᱡᱷᱚᱛᱚ ᱟᱛᱟᱨ ᱪᱟᱵᱟ ᱟᱠᱟᱱᱟ᱾ ᱩᱱᱠᱩ ᱱᱤᱛᱚᱜ ᱟᱵᱚ ᱥᱟᱱᱛᱟᱲ ᱟᱥᱟᱢ ᱫᱤᱥᱚᱢ ᱨᱮᱱ ᱦᱚᱲ ᱛᱤᱱ ᱡᱚᱠᱷᱟ ᱚᱲᱟᱜ ᱞᱚᱭᱮᱱᱟ, ᱚᱠᱟ ᱫᱚᱛᱚ ᱛᱮᱠᱚ ᱫᱟᱹᱲ ᱩᱰᱩᱠ ᱞᱮᱱᱟ, ᱤᱱᱟᱹ ᱫᱚᱛᱚ ᱛᱮᱜᱮ ᱢᱮᱱᱟᱜ ᱟᱠᱟᱫ ᱠᱚᱣᱟ ᱭᱟ᱾ ᱮ ᱦᱮ, ᱞᱩᱜᱽᱲᱤ ᱞᱟᱯᱚ ᱠᱚ, ᱡᱚᱢᱟᱜ ᱧᱩᱣᱟᱜ ᱠᱚ ᱡᱷᱚᱛᱚ ᱟᱛᱟᱨ ᱛᱚᱨᱚᱡ ᱪᱟᱵᱟᱭᱮᱱ ᱛᱟᱠᱚᱣᱟ᱾ ᱦᱳᱭ ᱯᱟᱨᱟ᱾ ᱮ ᱦᱮ, ᱟᱹᱰᱤ ᱫᱟᱭᱤᱛᱛᱚ ᱠᱟᱛᱷᱟ ᱫᱚ ᱭᱟ᱾ ᱭᱟ, ᱚᱱᱟᱜᱮ ᱮ ᱰᱷᱚᱠᱟ᱾ ᱦᱮᱸ? ᱪᱮᱫ ᱤᱧ ᱞᱟᱹᱭᱟ ᱢᱟᱥᱮ? ᱦᱳᱭ᱾ ᱦᱚᱸ᱾ ᱩᱱᱠᱩ ᱱᱤᱛᱚᱜ ᱟᱵᱚ ᱟᱥᱟᱢ ᱫᱤᱥᱚᱢ ᱨᱮ ᱛᱤᱱᱟᱹᱜ ᱥᱟᱱᱛᱟᱲ ᱦᱚᱲ ᱢᱮᱱᱟᱜ ᱟᱠᱟᱫ ᱠᱚᱣᱟ, ᱦᱚᱸ, ᱦᱚᱸ᱾ ᱩᱱᱠᱩ ᱠᱟᱹᱴᱤᱡ ᱵᱚᱱ ᱜᱚᱲᱚ ᱧᱚᱜ ᱟᱠᱚᱣᱟ ᱭᱟ᱾ ᱜᱚᱲᱚ ᱧᱚᱜ ᱟᱠᱚᱣᱟ ᱵᱚᱱ? ᱦᱳᱭ᱾ ᱴᱷᱤᱠ ᱠᱟᱛᱷᱟᱢ ᱞᱟᱹᱭ ᱟᱠᱟᱫ ᱭᱟ᱾ ᱪᱚ ᱛᱚᱵᱮ ᱵᱚᱱ ᱞᱟᱝ ᱜᱚᱲᱚ ᱟᱠᱚ ᱜᱮ᱾ ᱢᱟᱜ ᱠᱚ ᱢᱟᱱᱮ ᱢᱟᱜ ᱠᱚᱣᱟ᱾ ᱢᱤᱢᱤᱫᱴᱮᱡ ᱛᱮ ᱢᱟᱜ ᱜᱚᱡ ᱪᱟᱵᱟ ᱠᱚᱣᱟ᱾ ᱮ ᱵᱟᱵᱩ, ᱦᱟᱯᱮ ᱥᱮ᱾ ᱚᱠᱟ ᱛᱮ ᱵᱟᱵᱩ? ᱮᱭᱳ, ᱤᱧ ᱪᱟᱞᱟᱜ ᱠᱟᱹᱱᱟᱹᱧ᱾ ᱤᱧ ᱛᱮᱦᱮᱧ ᱢᱤᱢᱤᱫᱴᱮᱡ ᱛᱮ ᱢᱟᱜ ᱛᱚᱯᱟ ᱪᱟᱵᱟᱭ ᱛᱟᱠᱚᱣᱟ ᱦᱚᱴᱚᱜ᱾ ᱚᱠᱚᱭ ᱦᱚᱸ ᱡᱤᱣᱤ ᱫᱚ ᱵᱟᱹᱧ ᱫᱚᱦᱚ ᱠᱚᱣᱟ᱾ ᱟᱪᱪᱷᱟ ᱵᱟᱵᱩ, ᱟᱫᱚ ᱚᱠᱚᱭ ᱢᱟᱜ ᱠᱚ ᱞᱟᱹᱜᱤᱫ? ᱚᱠᱚᱭ ᱢᱟᱜ ᱠᱚ ᱞᱟᱹᱜᱤᱫ ᱵᱟᱭᱳ? ᱦᱳᱭ, ᱦᱳᱭ᱾ ᱤᱧ ᱪᱟᱞᱟᱜ ᱠᱟᱱᱟ ᱟᱥᱟᱢ ᱫᱤᱥᱚᱢ᱾ ᱟᱥᱟᱢ ᱫᱤᱥᱚᱢ ᱨᱮ ᱟᱵᱚ ᱥᱟᱱᱛᱟᱲ ᱦᱚᱲ ᱛᱤᱱᱟᱹᱜ ᱠᱚ ᱛᱟᱦᱮᱸᱭᱟ, ᱡᱷᱚᱛᱚ ᱦᱚᱲᱟᱜ ᱚᱲᱟᱜ ᱠᱚ ᱟᱛᱟᱨ ᱠᱟᱣᱟ᱾ ᱚᱠᱚᱭ ᱟᱵᱚ ᱥᱟᱱᱛᱟᱲ ᱦᱚᱲᱟᱜ ᱚᱲᱟᱜ ᱮ ᱟᱛᱟᱨ ᱠᱟᱣᱟ, ᱩᱱᱠᱩ ᱢᱟᱜ ᱠᱚ ᱡᱮ ᱪᱟᱞᱟᱜ ᱠᱟᱱᱟ ᱤᱧ ᱫᱚ᱾ ᱟᱞᱚᱢ ᱢᱟᱱᱟᱭᱤᱧᱟ ᱟᱭᱳ᱾ ᱛᱮᱦᱮᱧ ᱪᱟᱞᱟᱣ ᱦᱚᱪᱚᱧ ᱢᱮ᱾ ᱟᱨ ᱛᱮᱦᱮᱧ ᱢᱟᱜ ᱜᱚᱡ ᱠᱟᱛᱮ ᱜᱮ ᱨᱩᱣᱟᱹᱲ ᱦᱤᱡᱩᱜᱼᱟ᱾ ᱜᱤᱫᱽᱨᱟᱹ ᱵᱟᱭ ᱟᱸᱡᱚᱢ ᱫᱟ, ᱪᱟᱞᱟᱣ ᱮᱱᱟ᱾ ᱮ ᱵᱟᱹᱵᱩ, ᱟᱞᱚᱢ ᱪᱟᱞᱟᱜᱼᱟ ᱮᱠᱞᱟ ᱫᱚ᱾ ᱡᱟᱦᱟᱸᱭ ᱜᱮ ᱜᱟᱛᱮ ᱠᱚ ᱧᱟᱢ ᱛᱟᱨᱟ ᱠᱟᱛᱮ ᱪᱟᱞᱟᱜ ᱢᱮ᱾ ᱱᱩᱠᱩ ᱦᱚᱲ ᱦᱚᱸ ᱢᱟᱥᱮ ᱧᱮᱞ ᱴᱷᱤᱠᱟᱹ ᱠᱟᱛᱮ, ᱵᱟᱲᱟᱭ ᱴᱷᱤᱠᱟᱹ ᱠᱟᱛᱮ ᱥᱟᱱᱛᱟᱲᱟᱜ ᱚᱲᱟᱜ ᱜᱮᱠᱚ ᱟᱛᱟᱨᱟᱜ ᱫᱚ ᱢᱟᱥᱮ᱾ ᱪᱮᱫ ᱮᱢ ᱢᱮᱛᱟ ᱠᱚᱣᱟ? ᱢᱟ, ᱡᱚᱛᱚ ᱦᱚᱲ ᱜᱮ ᱡᱚᱴᱟᱣ ᱠᱟᱛᱮ ᱜᱚᱲᱚ ᱟᱠᱚ ᱯᱮ᱾ ᱮ ᱯᱟᱹᱴᱩ, ᱮ ᱯᱟᱹᱴᱩ, ᱮ ᱯᱟᱹᱴᱩ, ᱭᱟ ᱛᱤᱸᱜᱩ ᱞᱮᱱ ᱢᱮᱥᱮ᱾ ᱪᱮᱫ ᱤᱧ ᱛᱤᱸᱜᱩᱱᱟ? ᱤᱧᱤᱧ ᱞᱟᱹᱭᱟᱢ ᱠᱟᱱᱟ, ᱱᱤᱛᱚᱜ ᱢᱤᱫ ᱢᱚᱱᱮ ᱛᱤᱧ ᱪᱟᱞᱟᱜ ᱠᱟᱱᱟ, ᱪᱟᱞᱟᱣ ᱦᱚᱪᱚᱧ ᱢᱮ, ᱵᱩᱡᱷᱟᱹᱣ ᱠᱮᱜᱼᱟᱢ? ᱪᱟᱞᱟᱣ ᱦᱚᱪᱚ ᱢᱮ, ᱟᱸᱡᱚᱢ ᱢᱮ᱾ ᱪᱮᱫ? ᱡᱟᱸᱜᱟ ᱥᱟᱵ ᱠᱟᱛᱮ ᱫᱚ ᱚᱠᱟ ᱛᱮ ᱮᱢ ᱪᱟᱞᱟᱜ ᱠᱟᱱᱟ? ᱟᱢ ᱤᱧ ᱛᱟᱨᱟ ᱯᱷᱤᱞᱢ ᱧᱮᱞ ᱤᱧ ᱤᱫᱤᱧ ᱫᱚ᱾ ᱯᱷᱤᱞᱢ ᱧᱮᱞᱤᱧ ᱤᱫᱤ ᱢᱮᱭᱟ᱾ ᱤᱧ ᱫᱚᱢ ᱥᱚᱡᱚ ᱚᱰᱚᱠ ᱦᱚᱪᱚ ᱠᱟᱹᱫᱤᱧ ᱛᱮ ᱟᱢ ᱫᱚ ᱢᱟ ᱮᱱᱟᱱ ᱛᱮᱢ ᱫᱟᱹᱲ ᱠᱟᱜᱼᱟ᱾ ᱮ ᱡᱷᱟᱱᱚ, ᱪᱮᱫ ᱤᱧ ᱞᱟᱹᱭᱟᱢ ᱠᱟᱱᱟ ᱢᱟᱥᱮ? ᱯᱷᱤᱞᱢ ᱧᱮᱞ, ᱯᱷᱤᱞᱢ ᱧᱮᱞ ᱫᱚ ᱛᱮᱦᱮᱧ ᱫᱚ ᱵᱟᱹᱧ ᱤᱫᱤ ᱫᱟᱲᱮᱭᱟᱢᱟ, ᱵᱩᱡᱷᱟᱹᱣ ᱠᱮᱜᱼᱟᱢ? ᱛᱮᱦᱮᱧ ᱫᱚ ᱵᱟᱹᱧ ᱤᱫᱤ ᱫᱟᱲᱮᱭᱟᱢᱟ, ᱞᱟᱹᱭᱟᱢ ᱠᱟᱹᱱᱟᱹᱧ᱾ ᱟᱨ ᱢᱤᱫ ᱫᱤᱱ, ᱟᱨ ᱢᱤᱫ ᱫᱤᱱ ᱜᱟᱯᱟ ᱢᱮᱭᱟᱝ ᱠᱚ ᱥᱮᱫ ᱛᱤᱥ ᱚᱱᱟ ᱥᱚᱢᱚᱭᱚᱜ ᱠᱟᱱᱟ ᱱᱟᱦᱟᱜ, ᱩᱱ ᱡᱚᱠᱷᱚᱱ ᱤᱫᱤ ᱢᱮᱭᱟ ᱯᱷᱤᱞᱢ ᱧᱮᱞ ᱫᱚ, ᱵᱩᱡᱷᱟᱹᱣ ᱠᱮᱜᱼᱟᱢ? ᱛᱮᱦᱮᱧ ᱫᱚ ᱟᱫᱚ ᱪᱮᱫᱟᱜ ᱵᱟᱢ ᱥᱚᱢᱚᱭᱚᱜ ᱠᱟᱱᱟ? ᱪᱮᱫᱟᱜ ᱵᱟᱹᱧ ᱥᱚᱢᱚᱭᱚᱜ ᱠᱟᱱᱟ? ᱦᱳᱭ᱾ ᱛᱮᱦᱮᱧ ᱫᱚ ᱦᱟᱱᱮ ᱟᱥᱟᱢ ᱫᱤᱥᱚᱢ ᱤᱧ ᱪᱟᱞᱟᱜ ᱠᱟᱱᱟ, ᱵᱩᱡᱷᱟᱹᱣ ᱠᱮᱜᱼᱟᱢ? ᱟᱵᱚ ᱥᱟᱱᱛᱟᱲ ᱦᱚᱲ ᱚᱲᱟᱜ ᱚᱠᱚᱭ ᱟᱛᱟᱨ ᱟᱠᱟᱫᱼᱟᱭ, ᱩᱱᱤ ᱠᱩᱴᱟᱹᱢ ᱜᱚᱡ ᱦᱚᱴᱚ ᱠᱟᱭᱟᱹᱧ, ᱵᱩᱡᱷᱟᱹᱣ ᱠᱮᱜᱼᱟᱢ? ᱠᱩᱴᱟᱹᱢ ᱜᱚᱡ ᱦᱚᱴᱚ ᱠᱟᱭᱟᱢ? ᱟᱫᱚ ᱪᱮᱫ ᱮᱠᱞᱟ ᱛᱮᱜᱮᱢ ᱠᱩᱴᱟᱹᱢ ᱜᱚᱡᱮᱭᱟ ᱥᱮ? ᱭᱟ, ᱮᱠᱞᱟ ᱫᱚ ᱵᱟᱝᱟ, ᱢᱟᱱᱮ ᱱᱚᱝᱠᱟ ᱜᱮ, ᱤᱧ ᱞᱮᱠᱟ ᱜᱮ ᱡᱩᱫᱤ ᱢᱤᱫᱴᱟᱝ ᱦᱚᱲ ᱵᱚᱱ ᱩᱰᱩᱠ ᱡᱟᱣᱨᱟᱜᱼᱟ, ᱢᱮᱱᱠᱷᱟᱱ ᱫᱚ ᱛᱤᱱᱟᱹᱜ ᱦᱚᱲ ᱞᱮ ᱦᱩᱭᱩᱜᱼᱟ, ᱞᱟᱹᱭ ᱢᱮᱥᱮ? ᱚᱱᱟᱛᱤᱧ ᱞᱟᱹᱭᱮᱜᱼᱟ, ᱤᱧ ᱡᱩᱫᱤ ᱱᱚᱰᱮ ᱠᱷᱚᱱ ᱩᱰᱩᱠ ᱪᱟᱞᱟᱜ ᱠᱟᱱᱟ, ᱤᱱᱟᱹ ᱯᱚᱨᱮ ᱦᱟᱸᱰᱮ ᱠᱷᱚᱱ ᱱᱟᱦᱟᱜ ᱰᱷᱚᱠᱟᱭ ᱩᱰᱩᱠ ᱪᱟᱞᱟᱜ ᱠᱟᱱᱟ᱾ ᱚᱱᱠᱟ ᱜᱮ ᱱᱟᱦᱟᱜ ᱢᱤᱢᱤᱫᱴᱟᱝ ᱵᱟᱨᱭᱟ ᱠᱚ ᱩᱰᱩᱠ ᱪᱟᱞᱟᱜᱼᱟ, ᱤᱱᱟᱹ ᱯᱚᱨᱮ ᱧᱮᱞ ᱢᱮ, ᱚᱸᱰᱮ ᱚᱠᱚᱭ ᱚᱱᱠᱟ ᱠᱟᱨᱱᱟᱢᱟ ᱠᱟᱹᱢᱤ ᱠᱟᱜᱼᱟ, ᱩᱱᱤᱭᱟᱜ ᱚᱵᱚᱥᱛᱟ ᱪᱮᱫ ᱪᱤᱠᱟᱹᱭᱟ ᱞᱮ ᱧᱮᱞ ᱢᱮ ᱱᱟᱦᱟᱜ ᱩᱱ ᱡᱚᱠᱷᱚᱱ, ᱵᱩᱡᱷᱟᱹᱣ ᱠᱮᱜᱼᱟᱢ? ᱪᱟᱞᱟᱜ ᱢᱮ, ᱤᱧ ᱦᱚᱸ ᱵᱟᱹᱧ ᱢᱟᱱᱟᱭᱮᱫ ᱢᱮᱭᱟ, ᱵᱩᱡᱷᱟᱹᱣ ᱠᱮᱜᱼᱟᱢ? ᱦᱳᱭ᱾ ᱟᱥᱟᱢ ᱫᱤᱥᱚᱢ ᱪᱟᱞᱟᱜ ᱢᱮ, ᱚᱠᱚᱭ ᱚᱱᱟ ᱡᱮ ᱥᱮᱸᱜᱮᱞ ᱠᱚ ᱞᱟᱜᱟᱣ ᱠᱟᱜᱼᱟ, ᱩᱱᱠᱩ ᱫᱮᱠᱷᱟᱣ ᱦᱚᱴᱚ ᱟᱠᱚ ᱯᱮ ᱡᱮ ᱥᱟᱱᱛᱟᱲᱟᱜ ᱫᱚ ᱛᱤᱱᱟᱹᱜ ᱯᱟᱣᱟᱨ ᱢᱮᱱᱟᱜᱼᱟ ᱟᱨ ᱥᱟᱱᱛᱟᱲ ᱫᱚ ᱢᱤᱫᱴᱟᱝ ᱡᱩᱢᱤᱫ ᱢᱮᱱᱟᱜ ᱵᱚᱱᱟ ᱢᱮᱱᱛᱮ᱾ ᱵᱟᱥ, ᱚᱱᱟ ᱠᱷᱟᱹᱛᱤᱨ ᱜᱤᱧ ᱞᱟᱹᱭᱮᱜᱼᱟ, ᱱᱚᱣᱟ ᱴᱟᱸᱜᱟ ᱥᱟᱵ ᱠᱟᱛᱮᱧ ᱪᱟᱞᱟᱜ ᱠᱟᱱᱟ, ᱵᱩᱡᱷᱟᱹᱣ ᱠᱮᱜᱼᱟᱢ? ᱢᱤᱢᱤᱫᱴᱟᱝ ᱛᱮ, ᱢᱤᱢᱤᱫᱴᱟᱝ ᱛᱮ ᱡᱷᱚᱛᱚ ᱞᱮ ᱠᱩᱴᱟᱹᱢ ᱜᱚᱡ ᱤᱫᱤ ᱠᱚᱣᱟ᱾ ᱟᱸᱡᱚᱢ ᱢᱮᱥᱮ, ᱥᱟᱲᱟ, ᱟᱵᱚ ᱥᱟᱱᱛᱟᱲ ᱫᱚ ᱪᱤᱞᱤ ᱠᱚ ᱵᱷᱟᱹᱵᱤ ᱠᱮᱫ ᱵᱚᱱᱟ? ᱭᱟ, ᱚᱱᱟ ᱜᱮ ᱯᱟᱨᱟ ᱤᱧ ᱦᱚᱸᱧ ᱞᱟᱹᱭᱟ, ᱪᱤᱞᱤ ᱠᱚ ᱵᱷᱟᱹᱵᱤ ᱠᱮᱫ ᱵᱚᱱᱟ? ᱦᱮᱸ? ᱭᱟ, ᱟᱞᱮ, ᱢᱟᱱᱮ, ᱥᱟᱱᱛᱟᱲ ᱮᱱᱟᱞᱮ ᱢᱮᱱᱛᱮ, ᱚᱱᱠᱟ ᱟᱞᱮ ᱪᱮᱛᱟᱱ ᱨᱮᱯᱮ ᱱᱟᱦᱟᱪᱟᱨ ᱠᱟᱹᱢᱤᱭᱟ ᱯᱮ? ᱨᱮᱸᱜᱮᱡ ᱮᱱᱟᱞᱮ ᱢᱮᱱᱛᱮ, ᱯᱩᱭᱥᱟᱹ ᱯᱚᱛᱨᱚ ᱠᱚ ᱵᱟᱹᱱᱩᱜ ᱛᱟᱞᱮᱭᱟ ᱢᱮᱱᱛᱮ, ᱟᱫᱚ ᱚᱱᱠᱟ ᱯᱮ ᱠᱟᱹᱢᱤᱭᱟ ᱥᱮ ᱥᱮᱸᱜᱮᱞ ᱯᱮ ᱞᱟᱜᱟᱣ ᱛᱟᱞᱮᱭᱟ? ᱟᱵᱚ ᱵᱤᱨ ᱨᱮᱱ ᱡᱚᱱᱛᱩ ᱞᱮᱠᱟ ᱠᱚ ᱵᱷᱟᱹᱵᱤ ᱠᱮᱫ ᱵᱚᱱ ᱫᱚ᱾ ᱮ ᱡᱷᱟᱱᱚ, ᱚᱱᱟ ᱠᱷᱟᱹᱛᱤᱨ ᱜᱮ ᱯᱟᱨᱟ, ᱚᱱᱟ ᱠᱷᱟᱹᱛᱤᱨ ᱜᱮ ᱤᱧᱟᱹᱜ ᱵᱚᱦᱚᱜ ᱯᱩᱨᱟᱹ ᱞᱚᱞᱚ ᱪᱟᱵᱟ ᱟᱠᱟᱱ ᱛᱤᱧᱟᱹ, ᱵᱟᱲᱟᱭ ᱠᱮᱜᱼᱟᱢ? ᱟᱪᱪᱷᱟ, ᱴᱷᱤᱠ ᱜᱮᱭᱟ ᱡᱷᱟᱱᱚ, ᱫᱩ, ᱟᱢ ᱫᱚ ᱱᱚᱰᱮ ᱫᱷᱟᱹᱵᱤᱡ ᱜᱮ ᱦᱤᱡᱩᱜ ᱢᱮ, ᱤᱱᱟᱹ ᱯᱚᱨᱮ ᱫᱚ ᱟᱫᱚ ᱨᱩᱣᱟᱹᱲ ᱪᱟᱞᱟᱣ ᱡᱚᱝᱟᱜ ᱢᱮ, ᱵᱟᱲᱟᱭ ᱠᱮᱜᱼᱟᱢ? ᱵᱟᱝᱟ, ᱵᱟᱝᱟ, ᱵᱟᱝ, ᱚᱸᱰᱮ ᱠᱩᱲᱤ ᱦᱚᱯᱚᱱ ᱫᱚ ᱵᱟᱝ ᱜᱟᱱᱚᱜᱼᱟ᱾ ᱟᱢ ᱫᱚ ᱚᱸᱰᱮ ᱪᱟᱞᱟᱣ ᱠᱟᱛᱮ ᱪᱮᱫ ᱮᱢ ᱪᱤᱠᱟᱹᱭᱟ ᱞᱟᱹᱭ ᱢᱮᱥᱮ? ᱵᱟᱝ, ᱠᱩᱲᱤ ᱦᱚᱯᱚᱱ ᱪᱟᱞᱟᱣ ᱫᱚ ᱜᱟᱱ ᱫᱚ ᱜᱟᱱᱚᱜ ᱜᱮᱭᱟ, ᱟᱞᱮ ᱢᱟ ᱠᱚᱲᱟ ᱦᱚᱯᱚᱱ ᱢᱟᱲᱟᱝ ᱞᱮ ᱪᱟᱞᱟᱣ ᱞᱮᱱ ᱜᱮ᱾ ᱟᱞᱮ ᱡᱚᱠᱷᱚᱱ ᱡᱩᱫᱤ ᱵᱟᱞᱮ ᱫᱟᱲᱮᱭᱟᱜᱼᱟ, ᱢᱮᱱᱠᱷᱟᱱ ᱫᱚ ᱤᱱᱟᱹ ᱯᱚᱨᱮ ᱟᱯᱮ ᱠᱚᱞᱮ ᱱᱟᱦᱟᱜ ᱞᱮ ᱤᱫᱤ ᱯᱮᱭᱟ, ᱵᱩᱡᱷᱟᱹᱣ ᱠᱮᱜᱼᱟᱢ? ᱮᱱᱛᱮ ᱨᱮᱦᱚᱸ ᱩᱱᱠᱩ ᱫᱚ ᱥᱚᱵᱚᱠ ᱮᱢ ᱥᱤᱠᱷᱟᱣ ᱠᱚ ᱜᱮᱭᱟ, ᱵᱩᱡᱷᱟᱹᱣ ᱠᱮᱜᱼᱟᱢ? ᱟᱪᱪᱷᱟ, ᱴᱷᱤᱠ ᱜᱮᱭᱟ, ᱢᱟ ᱟᱫᱚ ᱟᱢ ᱫᱚ ᱪᱟᱞᱟᱜ ᱢᱮ, ᱨᱩᱣᱟᱹᱲ ᱪᱟᱞᱟᱜ ᱡᱚᱝᱟᱜ ᱢᱮ, ᱤᱧ ᱪᱟᱞᱟᱣ ᱞᱮᱱ ᱜᱮ᱾ ᱦᱳᱭ, ᱟᱨ ᱢᱤᱫ ᱴᱷᱮᱱ ᱢᱤᱫ ᱪᱟᱞᱟᱜ ᱢᱮ ᱟᱨ ᱱᱟᱯᱟᱭ ᱛᱮᱜᱮ ᱨᱩᱣᱟᱹᱲ ᱦᱤᱡᱩᱜ ᱢᱮ᱾ ᱦᱳᱭ, ᱢᱟ, ᱪᱟᱞᱟᱣ ᱮᱱᱟᱹᱧ᱾ ᱫᱩ, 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 ᱪᱟᱞᱟᱜ ᱢᱮ, ᱫᱩ᱾ ᱤᱧ ᱦᱚᱸ ᱟᱢ ᱛᱟᱺᱜᱤ ᱨᱤᱧ ᱛᱟᱦᱮᱸᱭᱮᱱᱟ᱾ ᱮᱭ, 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 ᱮᱭ! ᱭᱟ, ᱦᱟᱹᱛᱤᱭᱟᱹᱨ ᱠᱚ ᱥᱟᱵ ᱠᱟᱛᱮ ᱚᱠᱟᱛᱮ ᱵᱚᱞᱚ ᱠᱮᱫᱟ? ᱟᱞᱚᱢ ᱠᱩᱞᱤ ᱞᱤᱧᱟ, ᱦᱟᱲᱚ ᱠᱚ ᱜᱮᱭᱟ ᱞᱤᱧ ᱵᱟᱲᱟᱭ᱾ ᱦᱟᱲᱚ, ᱦᱳᱭ, ᱦᱟᱲᱚ ᱢᱟᱱᱮ ᱞᱟᱝ ᱦᱟᱲᱚ ᱠᱚ ᱜᱮᱭᱟ, ᱵᱩᱡᱷᱟᱹᱣ ᱠᱮᱜᱼᱟᱢ? ᱢᱤᱢᱤᱫᱴᱟᱝ ᱛᱮ, ᱚᱠᱚᱭ ᱦᱚᱲ ᱦᱚᱸ ᱵᱟᱞᱟᱝ ᱵᱟᱹᱜᱤᱭᱟ ᱠᱚᱣᱟ᱾ ᱚᱠᱚᱭ ᱦᱚᱸ ᱵᱟᱞᱟᱝ ᱵᱟᱹᱜᱤᱭᱟ ᱠᱚᱣᱟ, ᱡᱷᱚᱛᱚ ᱞᱟᱝ ᱢᱟᱜ ᱜᱚᱡ ᱠᱚᱣᱟ᱾ ᱵᱟᱥ᱾ ᱭᱟ, ᱚᱠᱚᱭ ᱵᱤᱱ ᱢᱟᱜ ᱠᱚᱣᱟ, ᱞᱟᱹᱭ ᱵᱤᱱ ᱮᱱᱛᱮ᱾ ᱚᱠᱚᱭ ᱞᱤᱧ ᱢᱟᱜ ᱠᱚᱣᱟ? ᱞᱟᱹᱭᱟ ᱢᱮᱭᱟ᱾ ᱟᱢ ᱫᱚ ᱵᱟᱢ ᱵᱟᱲᱟᱭ ᱠᱟᱜᱼᱟ ᱟᱥᱟᱢ ᱫᱤᱥᱚᱢ ᱨᱮᱱᱟᱜ ᱠᱷᱚᱵᱚᱨ? ᱟᱵᱚ ᱥᱟᱱᱛᱟᱲ ᱦᱚᱲ ᱪᱮᱛᱟᱱ ᱨᱮ ᱱᱟᱦᱟᱪᱟᱨ ᱠᱚ ᱠᱟᱹᱢᱤ ᱠᱟᱜᱼᱟ ᱯᱟᱨᱟ ᱦᱟᱹᱱᱠᱩ ᱵᱚᱲ ᱡᱟᱹᱛᱤ ᱦᱚᱲ᱾ ᱦᱳᱭ᱾ ᱚᱱᱟ ᱠᱷᱟᱹᱛᱤᱨ᱾ ᱚᱱᱟ ᱢᱟ ᱱᱤᱭᱩᱡᱽ ᱨᱤᱧ ᱧᱮᱞ ᱟᱠᱟᱫ ᱜᱮᱭᱟ᱾ ᱚᱱᱟ ᱠᱷᱟᱹᱛᱤᱨ, ᱚᱱᱟ ᱠᱷᱟᱹᱛᱤᱨ᱾ ᱟᱢ ᱫᱚ ᱥᱟᱞᱟᱢ ᱧᱮᱞ ᱟᱠᱟᱫ ᱛᱮ ᱚᱲᱟᱜ ᱨᱮ ᱥᱟᱠᱚᱢ ᱠᱚ ᱦᱚᱨᱚᱜ ᱠᱟᱛᱮ ᱫᱩᱲᱩᱵ ᱠᱚᱜ ᱢᱮ᱾ ᱚᱸᱰᱮ ᱟᱵᱚ ᱡᱟᱹᱛᱤ ᱦᱚᱲ ᱚᱥᱩᱵᱤᱫᱷᱟ ᱨᱮ ᱢᱮᱱᱟᱜ ᱠᱚᱣᱟ, ᱢᱤᱫᱴᱟᱝ ᱥᱟᱦᱟᱡᱽᱡᱚ ᱫᱚ ᱵᱟᱹᱱᱩᱜ ᱛᱟᱢᱟ᱾ ᱦᱳᱭ᱾ ᱵᱟᱝ᱾ ᱚᱱᱟ ᱠᱷᱟᱹᱛᱤᱨ ᱟᱹᱞᱤᱧ, ᱢᱟᱱᱮ, ᱟᱹᱞᱤᱧᱟᱜ ᱵᱚᱦᱚᱜ ᱚᱱᱟ ᱟᱸᱡᱚᱢ ᱛᱮ ᱯᱩᱨᱟᱹ ᱞᱚᱞᱚ ᱪᱟᱵᱟ ᱟᱠᱟᱱ ᱠᱷᱟᱹᱛᱤᱨ ᱟᱹᱞᱤᱧ ᱱᱤᱛᱚᱜ ᱟᱥᱟᱢ ᱫᱤᱥᱚᱢ ᱞᱤᱧ ᱪᱟᱞᱟᱜ ᱠᱟᱱᱟ᱾ ᱪᱟᱞᱟᱜ ᱠᱟᱱᱟᱞᱤᱧ᱾ ᱚᱠᱚᱭ ᱛᱟᱠᱚ ᱟᱵᱚ ᱥᱟᱱᱛᱟᱲ ᱦᱚᱲ ᱚᱲᱟᱜ ᱠᱚ ᱟᱛᱟᱨ ᱟᱠᱟᱜᱼᱟ, ᱩᱱᱠᱩ ᱱᱚᱣᱟ ᱴᱟᱸᱜᱟ ᱛᱮᱞᱤᱧ ᱠᱩᱴᱟᱹᱢ ᱜᱚᱫ ᱠᱚᱛᱮ ᱦᱟᱱᱟ ᱫᱚᱞᱤᱧ ᱢᱟᱜ ᱠᱷᱟᱹᱱᱰᱨᱟᱹ ᱠᱚᱣᱟ, ᱵᱩᱡᱷᱟᱹᱣ ᱠᱮᱜᱼᱟᱢ? ᱢᱤᱢᱤᱫ ᱜᱩᱴᱤ ᱠᱚᱣᱟᱞᱤᱧ, ᱯᱤᱥ ᱯᱤᱥ ᱠᱚᱣᱟᱞᱤᱧ ᱡᱷᱚᱛᱚ᱾ ᱦᱳᱭ, ᱪᱮᱫ ᱠᱚ ᱵᱷᱟᱹᱵᱤ ᱠᱮᱫ ᱵᱚᱱᱟ? ᱪᱮᱫ ᱠᱚ ᱵᱷᱟᱹᱵᱤ ᱠᱮᱫ ᱟᱹᱰᱤ ᱵᱚᱱᱟ? ᱟᱵᱚ ᱥᱟᱱᱛᱟᱲ ᱮᱱᱟ ᱵᱚᱱ ᱢᱮᱱᱛᱮ ᱠᱚᱢᱡᱩᱨᱤ ᱠᱚ ᱢᱚᱱᱮ ᱟᱠᱟᱫ ᱵᱚᱱᱟ᱾ ᱦᱳᱭ᱾ ᱦᱮᱸ? ᱚᱱᱟ ᱠᱷᱟᱹᱛᱤᱨ, ᱚᱱᱟ ᱠᱷᱟᱹᱛᱤᱨ᱾ ᱭᱟ, ᱟᱹᱵᱤᱱ ᱵᱟᱨ ᱦᱚᱲ ᱥᱩᱢᱩᱝ ᱱᱚᱝᱠᱟ ᱪᱩᱴᱤᱭᱟᱹ ᱞᱮᱠᱟ ᱫᱚᱱ ᱞᱮᱠᱷᱟᱱ ᱫᱚ ᱵᱟᱝ ᱦᱩᱭᱩᱜᱼᱟ᱾ ᱛᱟ ᱢᱟᱱᱮ ᱟᱢ ᱫᱚ ᱡᱟᱦᱟᱸ ᱵᱟᱲᱟᱭᱚᱜ ᱠᱟᱱᱟ, ᱟᱢ ᱫᱚ ᱩᱱᱠᱩ ᱵᱚᱲ ᱡᱟᱹᱛᱤ ᱦᱚᱲᱮᱢ ᱥᱟᱯᱳᱨᱴᱮᱫ ᱠᱚᱣᱟ ᱛᱚ, ᱩᱱᱠᱩ ᱥᱟᱞᱟᱜ ᱮᱢ ᱥᱟᱹᱢᱤᱞᱚᱜ ᱞᱟᱹᱜᱤᱫ ᱛᱚ? ᱵᱟᱝ᱾ ᱭᱟ, ᱤᱧ ᱫᱚ ᱩᱱᱠᱩ ᱠᱚᱫᱚ ᱵᱟᱹᱧ ᱥᱟᱯᱳᱨᱴᱮᱫ ᱠᱚᱣᱟ, ᱵᱩᱡᱷᱟᱹᱣ᱾ ᱪᱤᱠᱟᱹᱛᱮ ᱵᱟᱢ ᱥᱟᱯᱳᱨᱴᱮᱫ ᱠᱚᱣᱟ? ᱪᱤᱠᱟᱹᱛᱮ ᱵᱟᱢ ᱥᱟᱯᱳᱨᱴᱮᱫ ᱠᱚᱣᱟ, ᱞᱟᱹᱭ ᱢᱮᱥᱮ? ᱡᱩᱫᱤ ᱵᱟᱢ ᱥᱟᱯᱳᱨᱴ ᱠᱮ ᱠᱚᱣᱟᱢ ᱠᱷᱟᱱ ᱱᱚᱝᱠᱟᱱ ᱠᱟᱛᱷᱟ ᱫᱚ ᱵᱟᱢ ᱨᱚᱲ ᱠᱮᱭᱟ᱾ ᱦᱳᱭ, ᱟᱯᱮ ᱞᱮᱠᱟᱱ ᱦᱚᱲ ᱠᱷᱟᱹᱛᱤᱨ ᱜᱮ ᱟᱵᱚ ᱥᱟᱱᱛᱟᱲ ᱫᱚ ᱵᱟᱵᱚ ᱨᱟᱠᱟᱵ ᱫᱟᱲᱮᱭᱟᱜ ᱠᱟᱱᱟ᱾ ᱛᱮᱦᱚᱸ ᱵᱚᱱ ᱞᱟᱛᱟᱨ ᱥᱮᱱ ᱵᱚᱱ ᱟᱬᱜᱚᱱ ᱠᱟᱱᱟ, ᱵᱩᱡᱷᱟᱹᱣ ᱠᱮᱭᱟ᱾ ᱦᱳᱭ᱾ ᱭᱟ, ᱱᱚᱰᱮ ᱟᱵᱚ ᱥᱟᱱᱛᱟᱲ ᱚᱥᱩᱵᱤᱫᱷᱟ ᱨᱮ ᱢᱮᱱᱟᱜ ᱠᱚᱣᱟ ᱟᱨ ᱟᱢ ᱚᱱᱠᱟᱱ ᱠᱟᱛᱷᱟᱢ ᱞᱟᱹᱭᱫᱟ᱾ ᱭᱟ, ᱚᱱᱠᱟ ᱠᱟᱛᱷᱟ ᱡᱩᱫᱤ ᱟᱢᱮᱢ ᱞᱟᱹᱭᱫᱟ, ᱤᱱᱟᱹ ᱯᱚᱨᱮ ᱟᱢ ᱞᱮᱠᱟᱛᱮ ᱟᱨᱚ ᱮᱴᱟᱜ ᱦᱚᱲ ᱠᱚ ᱞᱟᱹᱭᱟ᱾ ᱚᱱᱠᱟ ᱛᱮᱢᱟ ᱚᱸᱰᱮ ᱟᱥᱟᱢ ᱫᱤᱥᱚᱢ ᱨᱮᱱ ᱦᱚᱲ ᱵᱟᱹᱭ ᱵᱟᱹᱭ ᱛᱮᱠᱚ ᱞᱩᱯᱩᱜᱼᱟ᱾ ᱟᱨ ᱩᱱᱠᱩ ᱫᱚ ᱪᱮᱫ, ᱡᱩᱫᱤ ᱟᱵᱚ ᱥᱮᱫ ᱨᱮᱦᱚᱸ ᱚᱱᱠᱟ ᱜᱮ ᱱᱟᱦᱟᱪᱟᱨ ᱦᱩᱭᱩᱜᱼᱟ, ᱢᱮᱱᱠᱷᱟᱱ ᱟᱵᱚ ᱦᱚᱸᱵᱚᱱ ᱟᱠᱚ ᱞᱮᱠᱟ᱾ ᱦᱳᱭ᱾ ᱭᱟ, ᱦᱳᱭ, ᱰᱚᱠᱟ ᱵᱟᱹᱵᱩ, ᱟᱸᱡᱚᱢ ᱢᱮ, ᱵᱩᱡᱷᱟᱹᱣ ᱵᱤᱱ ᱠᱟᱹᱱᱟᱹᱧ᱾ ᱭᱟ, ᱟᱹᱵᱤᱱ ᱪᱮᱫ ᱞᱮᱠᱟ ᱵᱤᱱ ᱞᱚᱞᱚᱜ ᱠᱟᱱᱟ? ᱱᱚᱝᱠᱟ ᱜᱮ ᱦᱩᱱᱟᱹᱝ ᱟᱵᱚᱨᱮᱱ ᱢᱟᱨᱟᱝ ᱦᱚᱲ ᱠᱚ ᱞᱚᱞᱚ ᱞᱮᱱ, ᱱᱚᱝᱠᱟ ᱜᱮ ᱦᱩᱱᱟᱹᱝ ᱩᱱᱠᱩ ᱠᱚᱠᱚ ᱩᱭᱦᱟᱹᱨ ᱠᱮ, ᱭᱟ, ᱟᱵᱚᱨᱮᱱ ᱥᱟᱱᱛᱟᱲ ᱦᱚᱲ ᱜᱮᱛᱚ ᱡᱷᱚᱛᱚ ᱠᱷᱚᱱ ᱢᱟᱨᱟᱝ ᱢᱟᱨᱟᱝ ᱯᱚᱫᱚᱵᱤ ᱨᱮᱢᱟ ᱢᱮᱱᱟᱜ ᱠᱚ᱾ ᱟᱵᱚᱭᱤᱡ ᱨᱟᱥᱴᱨᱚᱯᱚᱛᱤ ᱦᱚᱸ ᱟᱵᱚᱭᱤᱡ ᱜᱮ, ᱟᱵᱚᱭᱤᱡ ᱥᱚᱨᱠᱟᱨ, ᱟᱵᱚ ᱳᱰᱤᱥᱟ ᱨᱤᱱᱤᱡ ᱥᱚᱨᱠᱟᱨ ᱦᱚᱸ ᱟᱵᱚᱭᱤᱡ ᱥᱟᱱᱛᱟᱲ ᱜᱮ᱾ ᱢᱮᱱᱠᱷᱟᱱ ᱩᱱᱠᱩ ᱪᱮᱫ ᱢᱤᱫ ᱫᱤᱱ ᱜᱟᱱ ᱪᱮᱫ ᱠᱚ ᱟᱠᱚ ᱢᱚᱪᱟ ᱠᱚ ᱨᱟᱲᱟ ᱟᱠᱟᱫ ᱥᱮ ᱥᱟᱢᱟᱝ ᱠᱚ ᱩᱰᱩᱠ ᱠᱟᱱᱟ? ᱭᱟ, ᱩᱱᱠᱩ ᱠᱚ ᱨᱟᱲᱟ ᱠᱮᱫ ᱵᱟᱠᱚ ᱨᱟᱲᱟ ᱠᱮᱫ, ᱩᱱᱠᱩ ᱡᱩᱫᱤ ᱮᱠᱥᱚᱱ ᱵᱟᱠᱚ ᱦᱟᱛᱟᱣᱟ, ᱛᱟᱨ ᱢᱟᱱᱮ ᱟᱵᱚ ᱫᱚ ᱱᱤᱝᱠᱟᱹ ᱜᱮᱵᱚᱱ ᱛᱟᱦᱮᱱᱟ᱾ ᱦᱳᱭ, ᱟᱵᱚ ᱚᱲᱟᱜ ᱠᱚᱠᱚ ᱟᱛᱟᱨ ᱪᱟᱵᱟᱭ ᱛᱟᱵᱚᱱᱟ, ᱟᱵᱚ ᱫᱚ ᱵᱤᱨ ᱞᱟᱴᱟ ᱨᱮᱵᱚ ᱛᱟᱦᱮᱱᱟ ᱟᱫᱚ᱾ ᱦᱳᱭ, ᱪᱮᱫ ᱦᱚᱸ ᱵᱟᱵᱚᱱ ᱞᱟᱹᱭᱟ᱾ ᱟᱸᱡᱚᱢ ᱵᱤᱱ, ᱟᱸᱡᱚᱢ ᱵᱤᱱ, ᱟᱵᱚ ᱥᱩᱢᱩᱝ ᱱᱚᱝᱠᱟ ᱞᱟᱹᱭ ᱞᱮᱠᱷᱟᱱ ᱫᱚ ᱵᱟᱝ ᱜᱟᱱᱚᱜᱼᱟ᱾ ᱩᱱᱠᱩ ᱢᱟᱨᱟᱝ ᱦᱚᱲ ᱡᱩᱫᱤ ᱟᱵᱚ ᱜᱚᱲᱚ ᱵᱟᱠᱚ ᱮᱢᱟ ᱵᱚᱱᱟ, ᱛᱚᱵᱮ ᱟᱵᱚ ᱫᱚ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ᱾ ᱮ ᱠᱷᱤᱞᱩᱫᱟ, ᱟᱵᱚ ᱱᱚᱝᱠᱟ ᱡᱩᱢᱤᱫ ᱵᱟᱹᱪᱩᱜ ᱵᱚᱱ ᱠᱷᱟᱹᱛᱤᱨ ᱩᱱᱠᱩ ᱴᱷᱮᱱ ᱟᱵᱚ ᱵᱚᱱ ᱯᱚᱥᱟᱣ ᱦᱚᱪᱚᱜ ᱠᱟᱱᱟ᱾ ᱢᱤᱫ ᱡᱮᱠᱷᱟᱱ ᱟᱵᱚ ᱵᱚᱱ ᱡᱩᱢᱤᱫᱚᱜ ᱵᱟ, ᱤᱱᱟᱹ ᱯᱚᱨᱮ ᱧᱮᱞ, ᱢᱟᱨᱟᱝ ᱢᱟᱨᱟᱝ ᱱᱮᱛᱟ ᱦᱚᱸᱵᱚᱱ ᱛᱩᱞ ᱥᱟᱦᱟ ᱠᱚᱣᱟ, ᱤᱱᱟᱹ ᱯᱚᱨᱮ ᱟᱵᱚᱣᱟᱜ ᱦᱚᱠ ᱜᱮ ᱪᱟᱹᱞᱩᱜᱼᱟ᱾ ᱦᱳᱭ, ᱚᱱᱟᱛᱮ ᱟᱹᱞᱤᱧ ᱞᱤᱧ ᱢᱚᱱᱮ ᱠᱮᱴᱮᱡ ᱟᱠᱟᱫᱼᱟ, ᱟᱹᱞᱤᱧ ᱵᱟᱨ ᱦᱚᱲ ᱞᱤᱧ ᱪᱟᱞᱟᱜ ᱠᱟᱱᱟ᱾ ᱯᱟᱞᱮᱱ ᱦᱟᱸᱜ ᱱᱚᱝᱠᱟ ᱜᱮ ᱟᱨᱚ ᱵᱷᱤᱰᱤᱭᱳ ᱠᱚ ᱧᱮᱞᱛᱮ ᱟᱨᱚ ᱵᱚᱭᱦᱟ ᱢᱤᱥᱤ ᱠᱚᱠᱚ ᱱᱤᱦᱟᱹᱛ ᱜᱮᱠᱚ ᱡᱩᱢᱤᱫᱚᱜ ᱜᱮᱭᱟ ᱟᱨ ᱡᱷᱚᱛᱚ ᱠᱚᱜᱮ ᱦᱟᱸᱰᱮ ᱵᱚᱱ ᱥᱮᱴᱮᱨᱚᱜᱼᱟ᱾ ᱦᱳᱭ, ᱟᱨ ᱢᱤᱫ ᱡᱚᱠᱷᱟ ᱵᱚᱱ ᱡᱩᱢᱤᱫ ᱞᱮᱱᱠᱷᱟᱱ, ᱤᱱᱟᱹ ᱯᱚᱨᱮ ᱟᱥᱟᱢ ᱫᱤᱥᱚᱢ ᱨᱮ ᱟᱵᱚ ᱥᱟᱱᱛᱟᱲ ᱦᱚᱲ ᱛᱤᱱᱟᱹᱜ ᱫᱩᱠ ᱵᱤᱯᱚᱫ ᱨᱮ ᱢᱮᱱᱟᱜ ᱟᱠᱟᱫ ᱠᱚᱣᱟ, ᱩᱱᱠᱩ ᱤᱱᱟᱹ ᱠᱷᱟᱱ ᱫᱩᱠ ᱵᱤᱯᱚᱫ ᱠᱷᱚᱱ ᱵᱚᱱ ᱚᱣᱟᱨ ᱨᱟᱠᱟᱵ ᱠᱚᱣᱟ᱾ ᱦᱳᱭ, ᱦᱳᱭ, ᱴᱷᱤᱠ ᱜᱮᱭᱟ, ᱰᱚᱠᱟ ᱵᱟᱹᱵᱩ, ᱡᱩᱫᱤ ᱵᱤᱱ ᱞᱟᱹᱭᱮᱫ ᱠᱷᱟᱱ, ᱪᱚ, ᱤᱧ ᱦᱚᱧ ᱜᱚᱲᱚ ᱟᱵᱤᱱᱟ᱾ ᱦᱳᱭ, ᱪᱚᱞᱚ᱾ ᱫᱟᱹᱣᱞᱤ ᱥᱟᱵ ᱢᱮᱱᱟᱭ᱾ ᱪᱚᱞᱚ ᱵᱚᱱ᱾ ᱪᱚᱞᱚ ᱵᱚᱱ᱾ ᱛᱮᱦᱮᱧ ᱟᱯᱮ ᱠᱚ ᱥᱟᱢᱟᱝ ᱨᱮ ᱟᱹᱰᱤ ᱫᱩᱠ ᱨᱮᱱᱟᱜ ᱠᱷᱚᱵᱚᱨ ᱟᱹᱜᱩ ᱠᱟᱛᱮ ᱞᱮ ᱦᱮᱡ ᱟᱠᱟᱱᱟ᱾ ᱪᱮᱫᱟᱜ ᱵᱟᱝ, ᱟᱥᱟᱢ ᱱᱟᱦᱟᱜ ᱱᱤᱛᱚᱜ ᱡᱩᱞᱩᱜ ᱠᱟᱱᱟ, ᱟᱹᱰᱤ ᱦᱚᱭᱨᱟᱱ ᱨᱮ ᱢᱮᱱᱟᱜ ᱟᱠᱟᱫ ᱠᱚᱣᱟ᱾ ᱛᱚ ᱟᱞᱮ ᱠᱚᱣᱟᱜ ᱛᱤᱱᱟᱹᱝ ᱱᱟᱦᱟᱜ ᱫᱟᱲᱮ, ᱤᱱᱟᱹᱝ ᱫᱚ ᱟᱞᱮ ᱫᱩᱣᱟᱨᱟ ᱛᱮ ᱱᱟᱦᱟᱜ ᱞᱮ ᱪᱮᱥᱴᱟᱭᱮᱫᱼᱟ᱾ ᱱᱚᱝᱠᱟ ᱜᱮ ᱟᱨ ᱛᱤᱱᱟᱹᱝ ᱥᱟᱱᱛᱟᱲ ᱢᱮᱱᱟᱜ ᱵᱚᱱᱟ, ᱡᱚᱛᱚ ᱠᱚᱛᱮ ᱱᱩᱠᱩ ᱟᱥᱟᱢ ᱨᱮᱱ ᱦᱚᱲ ᱛᱤᱱᱟᱹᱝ ᱫᱩᱠ ᱵᱤᱯᱚᱫ ᱨᱮ ᱢᱮᱱᱟᱜ ᱠᱚᱣᱟ, ᱡᱚᱛᱚ ᱠᱚᱛᱮ ᱵᱚ ᱚᱣᱟᱨ ᱠᱚᱣᱟ᱾ ᱚᱠᱚᱭ ᱚᱠᱟ ᱞᱮᱠᱟᱱ ᱫᱟᱲᱮ ᱯᱮ ᱮᱢ ᱫᱟᱲᱮᱭᱟᱜᱼᱟ, ᱚᱱᱠᱟ ᱫᱟᱲᱮ ᱮᱢᱟ ᱠᱚᱯᱮ᱾ ᱚᱠᱚᱭ ᱡᱩᱫᱤ ᱯᱩᱭᱥᱟᱹ ᱫᱟᱲᱮ ᱢᱮᱱᱟᱜ ᱠᱷᱟᱱ ᱯᱩᱭᱥᱟᱹ ᱫᱟᱲᱮ ᱮᱢᱟ ᱠᱚᱯᱮ, ᱚᱠᱚᱭ ᱡᱩᱫᱤ ᱫᱤᱞ ᱫᱟᱲᱮ ᱢᱮᱱᱟᱜ ᱠᱷᱟᱱ ᱫᱤᱞ ᱫᱟᱲᱮ ᱮᱢᱟ ᱠᱚᱯᱮ, ᱟᱨ ᱚᱠᱚᱭ ᱡᱩᱫᱤ ᱨᱚᱲ ᱨᱮᱱᱟᱜ ᱫᱟᱲᱮ ᱢᱮᱱᱟᱜᱼᱟ, ᱨᱚᱲ ᱨᱮᱱᱟᱜ ᱫᱟᱲᱮ ᱛᱮ ᱨᱮᱦᱚᱸ ᱩᱱᱠᱩ ᱵᱚ ᱚᱸᱰᱮ ᱠᱷᱚᱱ ᱵᱚ ᱵᱮᱨᱮᱫ ᱠᱚᱣᱟ ᱟᱨ ᱪᱮᱫ ᱞᱮᱠᱟᱨᱮ ᱡᱚᱛᱚ ᱦᱚᱲ ᱜᱚᱲᱚ ᱥᱚᱯᱚᱦᱚᱫ ᱵᱚ ᱮᱢᱟ ᱠᱚᱣᱟ ᱟᱨ ᱪᱮᱫ ᱞᱮᱠᱟᱨᱮ ᱟᱠᱚ ᱵᱮᱥ ᱨᱮᱠᱚ ᱛᱟᱦᱮᱱᱟ ᱢᱮᱱᱛᱮ ᱡᱚᱛᱚ ᱦᱚᱲ ᱥᱟᱱᱛᱟᱲ ᱢᱤᱫ ᱛᱮᱵᱚ ᱪᱮᱥᱴᱟᱭᱟ᱾ ᱱᱤᱭᱟᱹ ᱜᱮ ᱟᱞᱮ ᱦᱚᱸ ᱟᱯᱮ ᱴᱷᱮᱱ ᱱᱮᱦᱚᱨ ᱨᱮᱞᱮ ᱛᱟᱦᱮᱱ ᱠᱟᱱᱟ᱾ ᱡᱷᱚᱛᱚ ᱠᱚᱛᱮ ᱜᱮ ᱟᱥᱟᱢ ᱨᱮᱱ ᱦᱚᱲ ᱵᱚᱱ ᱚᱣᱟᱨ ᱨᱟᱠᱟᱵ ᱠᱚᱣᱟ᱾